ᱟᱵᱚ ᱠᱚ ᱛᱟᱞᱟᱨᱮ ᱟᱯᱮᱭᱟᱜ ᱵᱚᱦᱚᱜ ᱨᱮ ᱱᱚᱣᱟ ᱠᱟᱛᱷᱟ ᱵᱮᱥ ᱥᱟᱺᱦᱤᱡ ᱜᱟᱹᱰᱤᱭᱟᱹᱜ ᱫᱚᱨᱠᱟᱨ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱟᱹᱭᱩᱨ ᱛᱮ, ᱟᱯᱮ ᱠᱚᱣᱟᱜ ᱜᱚᱲᱚ ᱛᱮ ᱟᱵᱚ ᱜᱮ ᱟᱹᱫᱤᱵᱟᱹᱥᱤ ᱥᱚᱢᱟᱡᱽ ᱵᱚ ᱵᱟᱧᱪᱟᱣ ᱫᱟᱲᱮᱭᱟᱜᱼᱟ᱾ ᱴᱷᱤᱠ ᱵᱚ ᱠᱟᱹᱢᱤ ᱠᱟᱱᱟ᱾ ᱟᱨ ᱵᱟᱹᱠᱤ ᱠᱚᱣᱟᱜ ᱫᱚ ᱠᱳᱱᱳ ᱵᱷᱤᱡᱚᱱ, ᱢᱤᱥᱚᱱ, ᱮᱠᱥᱚᱱ ᱯᱞᱟᱱ ᱵᱟᱹᱱᱩᱜᱼᱟ᱾ ᱩᱱᱠᱩ ᱛᱟᱞᱟᱨᱮ ᱱᱮᱛᱟ, ᱱᱤᱛᱤ, ᱨᱚᱱᱱᱤᱛᱤ, ᱥᱚᱝᱜᱚᱴᱷᱚᱱ, ᱠᱟᱹᱢᱤ ᱦᱚᱨᱟ, ᱴᱟᱨᱜᱮᱴ ᱪᱮᱫ ᱦᱚᱸ ᱵᱟᱹᱱᱩᱜᱼᱟ᱾ ᱚᱱᱟ ᱢᱮᱱᱛᱮ ᱟᱞᱚᱯᱮ ᱩᱭᱦᱟᱹᱨᱟ ᱩᱱᱠᱩ ᱠᱚ ᱥᱮᱬᱟ ᱜᱮᱭᱟ᱾ ᱧᱮᱞᱚᱜ ᱜᱮᱠᱚ ᱥᱮᱬᱟ, ᱠᱟᱹᱢᱤ ᱨᱮ ᱵᱟᱠᱚ ᱥᱮᱬᱟ, ᱵᱤᱪᱟᱹᱨ ᱫᱷᱟᱨᱟ ᱨᱮ ᱵᱟᱠᱚ ᱥᱮᱬᱟ᱾ ᱟᱫᱚ ᱟᱵᱚ ᱜᱮ ᱱᱤᱛ ᱫᱚ ᱱᱚᱣᱟ ᱟᱹᱫᱤᱵᱟᱹᱥᱤ ᱥᱚᱢᱟᱡᱽ ᱵᱟᱧᱪᱟᱣ ᱠᱟᱹᱢᱤ ᱫᱚ ᱠᱟᱹᱢᱤ ᱯᱩᱨᱟᱹᱣ ᱦᱩᱭᱩᱜᱼᱟ᱾ ᱤᱱᱟᱹ ᱛᱟᱭᱚᱢ ᱱᱚᱣᱟ ᱥᱳᱥᱟᱞ ᱢᱤᱰᱤᱭᱟ ᱨᱮ ᱢᱤᱫ ᱵᱟᱨᱭᱟ ᱟᱹᱰᱤ ᱠᱚᱱᱯᱷᱤᱭᱩᱡᱤᱝ ᱠᱟᱛᱷᱟ ᱠᱚᱧ ᱢᱤᱢᱤᱫ ᱫᱷᱟᱣ ᱤᱧ ᱟᱸᱡᱚᱢᱟ, ᱚᱱᱠᱟ ᱴᱟᱭᱤᱢ ᱤᱧ ᱧᱟᱢ ᱠᱷᱟᱱ᱾ ᱛᱮᱦᱮᱧ ᱢᱤᱫᱴᱮᱱ ᱤᱧ ᱧᱮᱞᱮᱫ ᱛᱟᱦᱮᱸᱫ, ᱢᱤᱫᱴᱟᱝ ᱦᱚᱲᱮ ᱞᱟᱹᱭᱮᱜᱼᱟ, "ᱟᱵᱚ ᱟᱹᱫᱤᱵᱟᱹᱥᱤ ᱠᱚᱣᱟᱜ ᱫᱷᱚᱨᱚᱢ ᱫᱚ ᱪᱮᱫ?" ᱟᱫᱚ ᱩᱱᱤ ᱫᱚᱭ ᱞᱟᱹᱭᱮᱜᱼᱟ ᱥᱤᱸᱫᱩᱨ ᱴᱤᱰᱟᱹᱜ ᱟᱨ ᱚᱱᱟ ᱢᱟᱭᱟᱝ ᱞᱤᱸᱜᱤ, ᱢᱟᱱᱮ ᱱᱟᱦᱟᱜ ᱥᱤᱢ ᱠᱚᱵᱚ ᱵᱚᱸᱜᱟ ᱠᱚᱣᱟ ᱪᱮ ᱵᱚᱫᱟ ᱠᱚ ᱮᱢᱟᱱ ᱛᱮᱱ᱾ ᱟᱫᱚ ᱱᱚᱣᱟ ᱛᱮᱜᱮ ᱟᱵᱚᱣᱟᱜ ᱫᱷᱚᱨᱚᱢ ᱫᱚ ᱴᱷᱤᱠᱟᱹᱜᱼᱟ᱾ ᱟᱫᱚ ᱤᱧ ᱩᱭᱦᱟᱹᱨ ᱠᱮᱜᱼᱟᱹᱧ, ᱵᱟᱵᱟ, ᱢᱟᱱᱮ ᱱᱚᱣᱟ ᱜᱮ ᱡᱩᱫᱤ ᱫᱷᱚᱨᱚᱢ, ᱤᱱᱟᱹᱠᱷᱟᱱ ᱱᱚᱣᱟ ᱫᱷᱚᱨᱚᱢ ᱢᱟ ᱟᱹᱰᱤ ᱫᱤᱱ ᱠᱷᱚᱡ ᱵᱚ ᱯᱟᱞᱚᱱᱮᱫᱼᱟ᱾ ᱪᱮᱫᱟᱜ ᱟᱵᱚ ᱱᱤᱛ ᱦᱟᱹᱵᱤᱡ ᱵᱟᱵᱚ ᱡᱩᱢᱤᱫ ᱞᱮᱱᱟ? ᱪᱮᱫᱟᱜ ᱟᱵᱚᱣᱟᱜ ᱥᱚᱢᱟᱡᱽ ᱨᱮ ᱦᱤᱥᱟᱹ ᱥᱩᱭᱟᱹ ᱵᱟᱭ ᱪᱟᱵᱟ ᱞᱮᱱᱟ? ᱪᱮᱫᱟᱜ ᱟᱵᱚ ᱟᱹᱫᱤᱵᱟᱹᱥᱤ ᱠᱚ ᱥᱩᱠ ᱥᱟᱱᱛᱤ ᱨᱮ ᱵᱟᱹᱱᱩᱜ ᱵᱚᱱ? ᱛᱚ ᱱᱚᱣᱟ ᱫᱚ ᱫᱷᱚᱨᱚᱢ ᱫᱚ ᱵᱟᱝ ᱠᱟᱱᱟ᱾ ᱚᱱᱠᱟ ᱜᱮ ᱟᱹᱰᱤ ᱜᱟᱱ ᱦᱚᱲ ᱱᱤᱛ ᱦᱟᱹᱵᱤᱡ ᱱᱚᱣᱟ ᱵᱤᱪᱟᱹᱨ ᱨᱮᱜᱮ ᱢᱮᱱᱟᱜ ᱪᱮ ᱠᱟᱥᱴᱟᱢᱟᱨᱤ ᱞᱚ, ᱟᱵᱚᱣᱟᱜ ᱫᱚ ᱥᱮᱫᱟᱭ ᱠᱷᱚᱡ ᱱᱚᱝᱠᱟᱱᱟᱜ ᱟᱹᱨᱤᱪᱟᱹᱞᱤ ᱢᱮᱱᱟᱜᱼᱟ, ᱯᱚᱨᱚᱢᱯᱚᱨᱟ ᱢᱮᱱᱟᱜᱼᱟ, ᱡᱮ ᱚᱱᱟ ᱫᱚ ᱵᱷᱟᱨᱚᱛ ᱨᱮᱭᱟᱜ ᱥᱚᱝᱵᱤᱫᱷᱟᱱ ᱠᱷᱚᱡ ᱦᱚᱸ ᱢᱟᱨᱟᱝᱟ᱾ ᱟᱫᱚ ᱱᱚᱣᱟ ᱠᱚᱫᱚ ᱵᱷᱩᱞ ᱠᱟᱛᱷᱟ ᱠᱟᱱᱟ᱾ ᱠᱳᱱᱳ ᱠᱟᱥᱴᱟᱢᱟᱨᱤ ᱞᱚ ᱵᱟᱹᱱᱩᱜᱼᱟ᱾ ᱟᱨ ᱢᱤᱫ ᱫᱷᱟᱣ ᱵᱮᱥ ᱥᱟᱺᱦᱤᱡ ᱤᱧ ᱵᱩᱡᱷᱟᱹᱣ ᱯᱮ ᱠᱟᱱᱟ, ᱠᱮᱵᱚᱞ ᱢᱮᱱᱟᱜᱼᱟ ᱠᱟᱥᱴᱟᱢᱟᱨᱤ ᱯᱨᱮᱠᱴᱤᱥ᱾ ᱟᱨ ᱟᱹᱰᱤᱜᱟᱱ ᱯᱨᱮᱠᱴᱤᱥ ᱫᱚ ᱵᱮᱥ ᱜᱮᱭᱟ, ᱟᱹᱰᱤᱜᱟᱱ ᱫᱚ ᱵᱟᱹᱲᱤᱡ ᱜᱮᱭᱟ᱾ ᱞᱮᱠᱤᱱ ᱚᱠᱟ ᱯᱨᱮᱠᱴᱤᱥ ᱦᱚᱸ ᱵᱷᱟᱨᱚᱛ ᱨᱮᱭᱟᱜ ᱥᱚᱝᱵᱤᱫᱷᱟᱱ ᱠᱷᱚᱡ ᱵᱟᱭ ᱢᱟᱨᱟᱝᱟ᱾ ᱚᱱᱟ ᱨᱮᱭᱟᱜ ᱩᱫᱟᱦᱚᱨᱚᱱ ᱫᱚ ᱱᱚᱣᱟ ᱠᱟᱱᱟ ᱡᱮ ᱢᱩᱥᱚᱞᱢᱟᱱ ᱠᱚ ᱩᱱᱟᱹᱜ ᱥᱟᱸᱜᱮ ᱢᱮᱱᱟᱜ ᱠᱚᱣᱟ, ᱟᱠᱚᱣᱟᱜ ᱠᱩᱨᱟᱱ ᱢᱮᱱᱟᱜᱼᱟ, ᱟᱠᱚᱣᱟᱜ ᱥᱟᱨᱤᱭᱟᱛ ᱠᱟᱹᱱᱩᱱ ᱢᱮᱱᱟᱜᱼᱟ᱾ ᱥᱩᱯᱨᱤᱢ ᱠᱳᱨᱴ ᱮ ᱢᱮᱛᱟᱫ ᱠᱚᱣᱟ, ᱛᱤᱱ ᱛᱟᱞᱟᱠ ᱠᱮ ᱢᱟᱢᱞᱮ ᱢᱮ तुम्हारा कुरान भी नहीं मानेंगे, शरीयत कानून भी नहीं मानेंगे, क्योंकि ये संविधान में जो मौलिक अधिकार है, फंडामेंटल राइट है, उसके खिलाफ है। ᱛᱚ ᱟᱵᱚᱣᱟᱜ ᱦᱚᱸ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱥᱤᱠᱛᱟ, ᱱᱚᱣᱟ ᱠᱚᱫᱚ ᱡᱮᱛᱮ ᱥᱚᱝᱵᱤᱫᱷᱟᱱ ᱵᱤᱨᱳᱫᱷᱤ ᱠᱟᱹᱢᱤ ᱦᱚᱨᱟ ᱠᱟᱱᱟ, ᱠᱟᱹᱢᱤ ᱠᱨᱤᱭᱟᱠᱚᱞᱟᱯ ᱠᱟᱱᱟ᱾ ᱵᱷᱟᱨᱚᱛ ᱨᱤᱱᱤᱡ ᱢᱤᱫᱴᱟᱝ ᱪᱤᱯ ᱡᱟᱥᱴᱤᱥ, ᱥᱩᱯᱨᱤᱢ ᱠᱳᱨᱴ ᱨᱤᱱᱤᱡ ᱢᱤᱫ ᱫᱷᱟᱣ ᱮ ᱢᱮᱱ ᱠᱮᱜᱼᱟ, ᱢᱤᱥᱴᱟᱨ ᱠᱟᱯᱟᱰᱤᱭᱟ, ᱡᱮ ᱵᱷᱟᱨᱚᱛ ᱫᱤᱥᱚᱢ ᱨᱮᱫᱚ ᱵᱷᱟᱨᱚᱛ ᱨᱮᱭᱟᱜ ᱥᱚᱝᱵᱤᱫᱷᱟᱱ ᱜᱮ ᱡᱮᱛᱮ ᱠᱷᱚᱡ ᱢᱟᱨᱟᱝ ᱫᱷᱚᱨᱚᱢ ᱜᱨᱟᱱᱛᱷ᱾ ᱢᱟᱱᱮ ᱱᱚᱣᱟ ᱫᱷᱚᱨᱚᱢ ᱜᱨᱟᱱᱛᱷ ᱛᱮᱜᱮ ᱫᱤᱥᱚᱢ ᱨᱤᱱ ᱦᱚᱲᱟᱜ ᱵᱷᱟᱹᱞᱟᱹᱭ ᱦᱩᱭ ᱫᱟᱲᱮᱭᱟᱜ᱾ ᱦᱤᱱᱫᱩ, ᱢᱩᱥᱚᱞᱢᱟᱱ, ᱤᱥᱟᱹᱭ ᱠᱚᱣᱟᱜ ᱜᱨᱟᱱᱛᱷ ᱛᱮᱫᱚ ᱪᱮᱫ ᱦᱚᱸ ᱵᱟᱝ᱾ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱨᱮᱜᱮ ᱱᱩᱱᱟᱹᱜ ᱪᱮᱦᱨᱟ ᱵᱮᱵᱚᱥᱛᱷᱟ, ᱱᱤᱭᱚᱢ ᱠᱟᱹᱱᱩᱱ ᱢᱮᱱᱟᱜᱼᱟ, ᱱᱤᱛᱤ ᱢᱮᱱᱟᱜᱼᱟ, ᱡᱮ ᱡᱮᱛᱮ ᱦᱚᱲᱟᱜ ᱥᱩᱠ ᱥᱟᱱᱛᱤ ᱨᱮᱭᱟᱜ ᱦᱚᱨ ᱚᱰᱚᱠᱚᱜᱼᱟ᱾ ᱛᱚ ᱟᱵᱚ ᱟᱹᱫᱤᱵᱟᱹᱥᱤ ᱥᱚᱢᱟᱡᱽ ᱨᱮ ᱱᱤᱛ ᱫᱚ ᱱᱚᱣᱟ ᱵᱷᱩᱞ ᱫᱚ ᱪᱟᱵᱟᱭ ᱢᱟ᱾ ᱡᱟᱦᱟᱸᱭ ᱜᱮᱢ ᱰᱟᱸᱰᱚᱢᱮᱭᱟ, ᱡᱟᱦᱟᱸᱭ ᱜᱮᱢ ᱵᱟᱨᱚᱱᱮᱭᱟ, ᱱᱚᱣᱟ ᱠᱚᱫᱚ ᱵᱤᱞᱠᱩᱞ ᱯᱷᱟᱱᱰᱟᱢᱮᱱᱴᱟᱞ ᱨᱩᱞ ᱠᱷᱤᱞᱟᱯ ᱨᱮ ᱢᱮᱱᱟᱜᱼᱟ᱾ ᱟᱨ ᱡᱟᱦᱟᱸ ᱱᱤᱭᱚᱢ ᱜᱮ, ᱡᱟᱦᱟᱸ ᱯᱚᱨᱚᱢᱯᱚᱨᱟ ᱜᱮ, ᱡᱟᱦᱟᱸ ᱯᱨᱚᱛᱷᱟ ᱜᱮ ᱡᱩᱫᱤ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱢᱳᱣᱞᱤᱠ ᱚᱫᱷᱤᱠᱟᱨ ᱪᱮ ᱯᱷᱟᱱᱰᱟᱢᱮᱱᱴᱟᱞ ᱨᱟᱭᱤᱴᱥ ᱠᱷᱤᱞᱟᱯ ᱨᱮ ᱢᱮᱱᱟᱜᱼᱟ, ᱚᱱᱟ ᱫᱚ ᱦᱟᱭ ᱠᱳᱨᱴ, ᱥᱩᱯᱨᱤᱢ ᱠᱳᱨᱴ ᱫᱚᱭ ᱵᱟᱹᱛᱤᱞ ᱠᱟᱜᱼᱟ, ᱨᱤᱡᱮᱠᱴ ᱜᱮᱭᱟᱭ᱾ ᱟᱫᱚ ᱟᱵᱚᱨᱮᱱ ᱦᱚᱲ ᱱᱤᱛ ᱦᱟᱹᱵᱤᱡ ᱱᱚᱣᱟ ᱠᱚ ᱵᱟᱠᱚ ᱵᱟᱰᱟᱭᱟ, ᱵᱟᱠᱚ ᱵᱩᱡᱷᱟᱹᱣᱮᱫᱼᱟ᱾ ᱟᱨ ᱱᱚᱣᱟ ᱠᱚ ᱵᱟᱝ ᱵᱩᱡᱷᱟᱹᱣ ᱦᱚᱪᱚ ᱠᱚᱫᱚ JMM, ᱟᱥᱮᱠᱟ, ᱢᱟᱹᱡᱷᱤ ᱯᱟᱨᱜᱟᱱᱟ ᱢᱟᱦᱟᱞ, ᱨᱟᱭᱴᱟᱨᱥ ᱮᱥᱳᱥᱤᱭᱮᱥᱚᱱ, ᱥᱟᱸᱜᱮ ᱪᱟᱹᱠᱨᱤᱡᱤᱵᱤ, ᱥᱟᱸᱜᱮ ᱟᱹᱫᱤᱵᱟᱹᱥᱤ ᱵᱩᱫᱽᱫᱷᱤᱡᱤᱵᱤ, ᱱᱩᱠᱩ ᱠᱚ᱾ ᱟᱨ ᱱᱤᱛ ᱨᱟᱭᱴᱟᱨᱥ ᱮᱥᱳᱥᱤᱭᱮᱥᱚᱱ ᱠᱚ ᱛᱷᱤᱨ ᱮᱱᱟ᱾ ᱥᱟᱱᱛᱟᱞᱤ ᱨᱟᱡᱽ ᱯᱟᱹᱨᱥᱤ ᱵᱮᱱᱟᱣ ᱞᱟᱹᱜᱤᱫ ᱨᱟᱥᱴᱨᱚᱯᱚᱛᱤ, ᱜᱨᱤᱦᱚ ᱢᱚᱱᱛᱨᱤ, ᱵᱷᱟᱨᱚᱛ ᱥᱚᱨᱠᱟᱨ ᱪᱤᱴᱷᱤ ᱠᱤᱱ ᱵᱷᱮᱡᱟ ᱠᱮᱜᱼᱟ᱾ ᱨᱟᱡᱽᱡᱚᱯᱟᱞ ᱦᱚᱸ ᱪᱤᱴᱷᱤ ᱵᱷᱮᱡᱟ ᱟᱫᱮᱭᱟ ᱦᱮᱢᱟᱱᱛ ᱥᱚᱨᱮᱱ, ᱡᱮ ᱪᱮᱫᱟᱜ ᱟᱢ ᱦᱤᱱᱫᱤ ᱥᱟᱞᱟᱜ ᱚᱱᱩᱪᱷᱮᱫ 345 ᱢᱟᱨᱯᱷᱚᱛ ᱥᱟᱱᱛᱟᱞᱤ ᱨᱟᱡᱽ ᱯᱟᱹᱨᱥᱤ ᱵᱮᱱᱟᱣ ᱨᱮᱭᱟᱜ ᱠᱟᱹᱢᱤ ᱦᱚᱨᱟ ᱵᱟᱢ ᱞᱟᱦᱟᱭᱮᱜᱼᱟ? ᱟᱫᱚ ᱱᱤᱛ ᱫᱚ ᱦᱩᱱᱟᱹᱝ ᱡᱮᱛᱮ ᱦᱚᱲ ᱱᱚᱣᱟ ᱥᱟᱯᱳᱨᱴ ᱨᱮ ᱦᱤᱡᱩᱜ ᱫᱚᱨᱠᱟᱨ, ᱞᱮᱠᱤᱱ ᱵᱟᱠᱚ ᱨᱚᱲᱟ ᱟᱵᱚᱨᱮᱱ ᱫᱚ᱾ ᱚᱱᱟᱛᱮ ᱤᱧ ᱟᱯᱮ ᱪᱮᱫ ᱥᱟᱱᱟᱧ ᱠᱟᱱᱟ ᱡᱮ ᱠᱮᱴᱮᱡᱚᱜ ᱯᱮ᱾ ᱟᱵᱚᱨᱮᱱ ᱵᱟᱹᱭᱨᱤ ᱧᱮᱞ ᱩᱨᱩᱢ ᱠᱚᱯᱮ, ᱟᱵᱚ ᱛᱟᱞᱟ ᱨᱮᱜᱮ ᱢᱮᱱᱟᱜ ᱠᱚᱣᱟ᱾ ᱱᱩᱠᱩ ᱠᱟᱨᱚᱱ ᱛᱮᱜᱮ ᱡᱮᱛᱮ ᱡᱩᱲᱩ ᱵᱚ ᱟᱫᱮᱜᱼᱟ᱾ ᱱᱚᱣᱟ ᱥᱚᱱᱟ ᱞᱮᱠᱟᱱ ᱡᱷᱟᱲᱠᱷᱚᱸᱰ, ᱱᱚᱣᱟ ᱫᱚ ᱵᱷᱟᱨᱚᱛ ᱫᱚ ᱵᱟᱝᱟ, ᱯᱩᱨᱟᱹ ᱫᱷᱟᱹᱨᱛᱤ ᱨᱮ ᱯᱟᱞᱮ ᱡᱮᱛᱮ ᱠᱷᱚᱡ ᱠᱤᱥᱟᱹᱬ ᱨᱟᱡᱽ ᱠᱟᱱᱟ᱾ ᱩᱱᱟᱹᱜ ᱰᱷᱮᱨ ᱱᱮᱪᱟᱨᱟᱞ ᱨᱤᱥᱳᱨᱥ ᱢᱮᱱᱟᱜᱼᱟ, ᱥᱚᱱᱟ ᱪᱟᱸᱫᱤ ᱡᱮᱛᱮᱭᱟᱜ᱾ ᱟᱨ ᱚᱱᱟᱨᱮ ᱛᱟᱦᱮᱱ ᱟᱵᱚ ᱥᱟᱸᱜᱮ ᱟᱹᱫᱤᱵᱟᱹᱥᱤ ᱠᱚᱣᱟᱜ ᱦᱟᱞᱚᱛ ᱫᱚ ᱢᱟᱱᱮ ᱢᱟᱹᱞᱤᱠ ᱡᱟᱭᱜᱟ ᱨᱮ ᱠᱚᱠᱚᱭ ᱠᱚ ᱞᱮᱠᱟ ᱵᱮᱱᱟᱣ ᱟᱠᱟᱱᱟ ᱱᱩᱠᱩ ᱞᱤᱰᱟᱨ ᱠᱚ ᱠᱟᱨᱚᱱ ᱛᱮ, ᱱᱩᱠᱩ JMM ᱠᱟᱨᱚᱱ ᱛᱮ, ᱟᱥᱮᱠᱟ ᱱᱚᱣᱟ ᱥᱚᱝᱜᱚᱴᱷᱚᱱ ᱠᱚ ᱠᱟᱨᱚᱱ ᱛᱮ᱾ ᱟᱫᱚ ᱚᱱᱟ ᱢᱮᱱᱛᱮ ᱟᱯᱮ ᱠᱚ ᱟᱵᱚ ᱠᱚ ᱞᱟᱜᱮ ᱡᱩᱢᱤᱫᱚᱜ ᱫᱚᱨᱠᱟᱨ, ᱞᱟᱜᱮ ᱵᱤᱪᱟᱹᱨ ᱠᱮᱴᱮᱡ ᱫᱚᱨᱠᱟᱨ, ᱠᱟᱹᱢᱤ ᱦᱚᱨᱟ ᱥᱟᱸᱜᱮ ᱫᱚᱨᱠᱟᱨ, ᱵᱟᱲᱦᱟᱣ ᱫᱚᱨᱠᱟᱨ᱾